ᱞᱟᱹᱜᱤᱫ, ᱢᱟᱱᱮ ᱢᱳᱵᱟᱭᱤᱞ ᱨᱮᱢᱟ ᱧᱮᱞ ᱠᱟᱛᱮ ᱢᱟ ᱡᱟ ᱵᱩᱡᱩᱜ ᱠᱟᱱ ᱛᱟᱦᱮᱸ, ᱱᱚᱰᱮ ᱦᱮᱡ ᱠᱟᱛᱮ ᱢᱟ ᱟᱹᱰᱤ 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 ᱠᱚᱥᱴᱚ, ᱟᱹᱰᱤ ᱫᱩᱠ ᱦᱟᱨᱠᱮᱛ ᱤᱧ ᱧᱮᱞ ᱠᱮᱜᱼᱟ᱾ ᱱᱤᱛ ᱠᱷᱚᱡ ᱫᱚ ᱵᱟᱝ, ᱟᱹᱰᱤ ᱯᱟᱹᱦᱤᱞ ᱠᱷᱚᱡ, ᱡᱟᱦᱟᱸ ᱫᱚ ᱤᱭᱩᱨᱮᱥᱤᱭᱟᱱ ᱟᱹᱣᱨᱤ ᱠᱚ ᱦᱤᱡᱩᱜ ᱞᱟᱦᱟᱨᱮ ᱟᱵᱚ ᱟᱹᱫᱤᱵᱟᱹᱥᱤ ᱥᱮ ᱥᱟᱱᱛᱟᱞ ᱱᱚᱛᱮ ᱢᱮᱱᱟᱜ ᱵᱚᱱᱟ ᱩᱱ ᱠᱷᱚᱱ ᱜᱮ᱾ ᱟᱨ ᱮᱴᱟᱜ ᱡᱟᱹᱛᱤ ᱫᱤᱠᱩ ᱠᱚ ᱦᱮᱡ ᱠᱟᱱᱟ ᱛᱟᱭᱚᱢ ᱛᱮ᱾ ᱡᱩᱫᱤ ᱫᱤᱠᱩ ᱜᱮ ᱞᱟᱦᱟ ᱠᱷᱚᱡ ᱠᱚ ᱛᱟᱦᱮᱸ ᱠᱚᱜ ᱠᱷᱟᱱ, ᱛᱟᱦᱚᱞᱮ ᱟᱵᱚ ᱠᱷᱚᱡ ᱦᱚᱸ ᱥᱚᱝᱠᱷᱟ ᱠᱚ ᱰᱷᱮᱨ ᱠᱚᱜᱼᱟ᱾ ᱟᱞᱮ ᱫᱚ ᱱᱚᱰᱮᱱ ᱠᱚ ᱠᱟᱱᱟ ᱵᱚᱱ, ᱱᱚᱰᱮ ᱢᱮᱱ ᱛᱮᱜᱮ ᱟᱯᱮ ᱫᱚ ᱞᱟᱹᱲᱦᱟᱹᱭ ᱯᱮ᱾ ᱮᱴᱟᱜ ᱡᱟᱭᱜᱟ ᱪᱟᱞᱟᱣ ᱠᱟᱛᱮ ᱚᱸᱰᱮ ᱦᱚᱸ ᱯᱟᱥᱮᱡ ᱡᱟᱭᱜᱟ ᱵᱟᱢ ᱧᱟᱢᱟ᱾ ᱡᱟᱦᱟᱸ ᱴᱷᱮᱡ ᱟᱢᱟᱜ ᱵᱟᱯᱩ ᱟᱢᱚᱞ ᱠᱷᱚᱡ ᱜᱤᱫᱷᱤ ᱢᱮᱱᱟᱜᱼᱟ, ᱚᱸᱰᱮ ᱫᱚ ᱟᱢᱟᱜ ᱦᱚᱠ ᱟᱹᱭᱫᱟᱹᱨ ᱠᱟᱱᱟ, ᱟᱯᱮᱭᱟᱜ ᱧᱩᱛᱩᱢ ᱛᱮᱜᱮ ᱠᱟᱜᱚᱡᱽ ᱫᱚ ᱵᱮᱱᱟᱣ ᱡᱚᱨᱩᱨᱤ ᱠᱟᱱᱟ᱾ ᱚᱸᱰᱮ ᱴᱨᱤ ᱴᱨᱟᱭᱤᱵᱽ ᱛᱮᱠᱚ, ᱢᱟᱱᱮ, ᱟᱵᱚ ᱠᱚ ᱩᱪᱷᱮᱫ ᱮᱫ ᱵᱚᱱᱟ᱾ ᱱᱤᱭᱟᱹ ᱵᱟᱲᱟᱭ ᱞᱮᱠ ᱠᱟᱱᱟ, ᱡᱷᱟᱲᱠᱷᱚᱸᱰ ᱟᱨ ᱟᱥᱟᱢ ᱵᱷᱟᱨᱚᱛ ᱫᱤᱥᱚᱢ ᱠᱟᱱᱟ ᱥᱮ ᱵᱟᱝ ᱠᱟᱱᱟ? ᱵᱷᱟᱨᱚᱛ ᱫᱤᱥᱚᱢ ᱨᱮ ᱛᱟᱞᱟᱨᱮ ᱢᱮᱱᱟᱜ ᱥᱮ ᱵᱟᱝ? ᱵᱷᱟᱨᱚᱛ ᱫᱤᱥᱚᱢ ᱨᱮ ᱥᱟᱱᱛᱟᱲ ᱟᱹᱫᱤᱵᱟᱹᱥᱤ ᱡᱟᱦᱟᱸ ᱠᱚᱱᱟ ᱠᱚ ᱪᱟᱞᱟᱜ, ᱚᱸᱰᱮ ᱜᱮ ᱟᱵᱚᱣᱟᱜ ᱦᱚᱠ ᱟᱹᱭᱫᱟᱹᱨ, ST ᱠᱳᱴᱟ ᱡᱚᱛᱚ ᱵᱚᱱ ᱧᱟᱢᱟ ᱥᱚᱝᱵᱤᱫᱷᱟᱱ ᱚᱱᱩᱡᱟᱭᱤ ᱛᱮ᱾ ᱥᱮ ᱱᱚᱣᱟ ᱟᱥᱟᱢ ᱛᱚ ᱟᱨ ᱮᱴᱟᱜ ᱫᱤᱥᱚᱢ ᱫᱚ ᱵᱟᱝ ᱠᱟᱱᱟ ᱡᱮ ᱚᱸᱰᱮᱱᱟᱜ ᱠᱟᱹᱱᱩᱱ ᱟᱞᱟᱫᱟ ᱟᱨ ᱵᱷᱟᱨᱚᱛ ᱫᱤᱥᱚᱢ ᱨᱮ ᱟᱞᱟᱫᱟ᱾ ᱛᱚ ᱛᱤᱦᱤᱧ ᱡᱟᱦᱟᱸ ᱩᱱᱠᱩ ᱟᱵᱚ ᱠᱚ ᱢᱮᱛᱟ ᱵᱚᱱ ᱠᱟᱱᱟ ᱡᱮ ᱡᱷᱟᱲᱠᱷᱚᱸᱰ ᱫᱟᱹᱲ ᱯᱮ, ᱱᱚᱣᱟ ᱫᱚ ᱟᱹᱰᱤ ᱜᱟᱞᱟᱛ ᱠᱟᱱᱟ, ᱟᱹᱰᱤ ᱵᱷᱩᱞ ᱠᱟᱱᱟ᱾ ᱡᱷᱟᱲᱠᱷᱚᱸᱰ ᱞᱮ ᱫᱟᱹᱲᱟ, ᱛᱚᱵᱮ ᱟᱠᱚ ᱚᱠᱟ ᱛᱮᱠᱚ ᱫᱟᱹᱲᱟ? ᱢᱟᱦᱟᱞᱚᱭ, ᱢᱟᱦᱟᱞᱚᱭ ᱨᱮ ᱚᱥᱩᱨ ᱨᱩᱯ ᱛᱮ ᱟᱵᱚ ᱫᱚᱠᱚ ᱮᱜᱮᱨ ᱠᱟᱜ ᱵᱚᱱᱟ, ᱟᱵᱚ ᱫᱚ ᱵᱟᱠᱚ ᱜᱳᱞᱟᱢ ᱫᱟᱲᱮ ᱟᱠᱟᱫ ᱵᱚᱱ ᱛᱟᱦᱮᱱᱟ ᱩᱱᱠᱩ ᱤᱭᱩᱨᱮᱥᱤᱭᱟᱱ᱾ ᱚᱱᱟᱛᱮ ᱟᱵᱚ ᱚᱱᱟ ᱢᱟᱦᱟᱞᱚᱭ ᱡᱟᱦᱟᱸ ᱠᱚ ᱩᱫᱩᱜ ᱫᱟ, ᱤᱭᱟᱹ ᱨᱮ, ᱫᱩᱨᱜᱟᱹ ᱯᱩᱡᱟᱹ ᱨᱮ, ᱚᱱᱟ ᱢᱟᱦᱟᱞᱚᱭ ᱫᱚ ᱦᱩᱭᱩᱜ ᱠᱟᱱᱟ ᱟᱵᱚ ᱫᱚ ᱚᱥᱩᱨ ᱠᱚ ᱨᱩᱯ ᱠᱟᱜ, ᱟᱠᱚ ᱫᱚ ᱟᱠᱚ ᱤᱱᱫᱨᱚ ᱫᱮᱵᱚᱛᱟ ᱧᱩᱛᱩᱢ ᱛᱮ ᱩᱱᱠᱩ ᱵᱟᱵᱲᱮ ᱦᱮᱡ ᱠᱟᱛᱮ ᱟᱵᱚ ᱠᱚ ᱫᱟᱞ ᱞᱟᱜᱟ ᱠᱮᱫ ᱵᱚᱱᱟ᱾ ᱚᱱᱟ ᱨᱮ ᱢᱮᱱᱟᱜᱼᱟ ᱠᱟᱹᱢᱨᱩ ᱫᱤᱥᱚᱢ᱾ ᱠᱟᱹᱢᱨᱩ ᱫᱤᱥᱚᱢ ᱚᱠᱟ ᱠᱟᱱᱟ? ᱛᱚᱠᱷᱚᱱ ᱟᱥᱟᱢ ᱵᱟᱝ ᱛᱟᱦᱮᱸ ᱠᱟᱱᱟ᱾ ᱟᱥᱟᱢ, ᱟᱵᱚᱣᱟᱜ ᱠᱟᱹᱢᱨᱩ ᱫᱤᱥᱚᱢ ᱯᱟᱹᱦᱤᱞ ᱫᱚ ᱛᱟᱦᱮᱸ ᱠᱟᱱᱟ ᱱᱚᱣᱟ ᱜᱮ, ᱡᱟᱦᱟᱸ ᱨᱮ ᱱᱤᱛᱚᱜ ᱠᱟᱹᱢᱨᱩ ᱜᱩᱨᱩ ᱵᱚ ᱢᱮᱱᱮᱫ ᱠᱟᱱ, ᱠᱟᱹᱢᱨᱩ ᱢᱤᱫᱴᱟᱝ ᱢᱚᱱᱫᱤᱨ ᱢᱮᱱᱟᱜᱼᱟ᱾ ᱚᱸᱰᱮ ᱟᱵᱚᱨᱮᱱ ᱦᱟᱲᱟᱢ ᱵᱩᱲᱦᱤ ᱠᱚ ᱵᱚᱸᱜᱟᱭᱮᱫ ᱛᱟᱦᱮᱱᱟ ᱯᱟᱹᱦᱤᱞ᱾ ᱟᱞᱮ ᱥᱮᱱ ᱠᱚ ᱯᱟᱹᱦᱤᱞ ᱵᱟᱹᱯᱩ ᱦᱟᱲᱟᱢ ᱠᱚ ᱞᱟᱹᱭᱟ, ᱩᱱᱤ ᱫᱚ ᱵᱟᱭ ᱯᱟᱲᱦᱟᱣ ᱠᱟᱱ ᱛᱟᱦᱮᱱᱟ, ᱢᱮᱱᱮᱫ ᱛᱟᱦᱮᱱᱟᱭ ᱡᱮ ᱡᱟᱦᱟᱸᱭ ᱜᱮ ᱟᱥᱟᱢ, ᱱᱤᱛᱚᱜ ᱫᱚ ᱟᱥᱟᱢ ᱦᱩᱭᱱᱟ, ᱠᱟᱹᱢᱨᱩ ᱫᱤᱥᱚᱢ ᱠᱷᱚᱱ ᱡᱟᱦᱟᱸᱭ ᱜᱩᱨᱩ ᱦᱚᱲᱮ ᱵᱮᱱᱟᱣ ᱦᱤᱡᱩᱜᱼᱟ, ᱩᱱᱤ ᱫᱚ ᱟᱹᱰᱤ ᱫᱟᱲᱮᱭᱟᱱ ᱠᱟᱱᱟ, ᱩᱱᱤ ᱜᱮ ᱚᱲᱟᱜ ᱠᱚᱠᱚ ᱛᱚᱞ ᱦᱚᱪᱚᱭᱮᱫ ᱠᱚ ᱛᱟᱦᱮᱱᱟ᱾ ᱵᱟᱨ ᱠᱟᱛᱷᱟ ᱛᱮᱜᱮᱧ ᱞᱟᱹᱭ ᱞᱮᱜᱤᱧ, ᱢᱟᱱᱮ ᱢᱳᱵᱟᱭᱤᱞ ᱨᱮᱢᱟ ᱧᱮᱞ ᱠᱟᱛᱮ ᱢᱟ ᱡᱟ ᱵᱩᱡᱩᱜ ᱠᱟᱱ ᱛᱟᱦᱮᱸ, ᱱᱚᱰᱮ ᱦᱮᱡ ᱠᱟᱛᱮ ᱢᱟ ᱟᱹᱰᱤ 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 ᱠᱚᱥᱴᱚ, ᱟᱹᱰᱤ ᱫᱩᱠ ᱦᱟᱨᱠᱮᱛ ᱤᱧ ᱧᱮᱞ ᱠᱮᱜᱼᱟ᱾ ᱱᱚᱝᱠᱟ ᱯᱚᱨᱤᱥᱛᱷᱤᱛᱤ ᱨᱮ, ᱢᱟᱱᱮ ᱪᱮᱫ ᱤᱧ ᱞᱟᱹᱭᱟ, ᱢᱟᱭᱟᱝ ᱦᱚᱸ ᱟᱯᱱᱟᱨᱟᱜ ᱦᱚᱸ ᱞᱚᱞᱚᱜ ᱠᱟᱱᱟ᱾ ᱯᱟᱥᱮᱡ ᱤᱧ ᱦᱚᱸᱧ ᱛᱟᱦᱮᱸ ᱞᱮᱱ ᱠᱷᱟᱡ ᱵᱚᱞᱮ ᱨᱟᱜ ᱛᱤᱧ ᱜᱚᱡ ᱠᱚᱜ, ᱵᱟᱝ ᱫᱚ ᱛᱟᱯᱟᱢ ᱛᱤᱧ ᱜᱚᱡ ᱠᱚᱜ, ᱪᱮᱫ ᱪᱚᱧ ᱪᱤᱠᱟᱹ ᱠᱮᱫ, ᱤᱧ ᱦᱚᱸ ᱵᱟᱹᱧ ᱞᱟᱹᱭ ᱫᱟᱲᱮ ᱠᱮᱭᱟ᱾ ᱟᱹᱰᱤ ᱯᱚᱨᱤᱥᱛᱷᱤᱛᱤ ᱟᱹᱰᱤ ᱠᱷᱟᱨᱟᱯ, ᱟᱹᱰᱤ ᱦᱚᱭ ᱵᱟᱨᱰᱚ, ᱟᱹᱰᱤ ᱵᱟᱹᱲᱤᱡ ᱯᱟᱨᱚᱢ ᱪᱟᱞᱟᱣ ᱮᱱᱟ᱾ ᱥᱟᱱᱛᱟᱲ ᱥᱚᱢᱟᱡᱽ ᱚᱥᱩᱵᱤᱫᱷᱟ ᱨᱮ ᱢᱮᱱᱟᱜ ᱠᱚᱣᱟ᱾ ᱡᱩᱫᱤ 50, 100, 500, 1000 ᱡᱟᱦᱟᱸ ᱜᱮᱵᱚᱱ ᱫᱟᱲᱮᱭᱟᱜᱼᱟ, ᱱᱩᱠᱩ ᱜᱚᱲᱚ ᱠᱟᱛᱮ ᱱᱩᱠᱩ ᱡᱟᱛᱮ ᱚᱲᱟᱜ ᱠᱚ ᱵᱮᱱᱟᱣ ᱫᱟᱲᱮᱭᱟᱜ ᱢᱟ, ᱚᱱᱟ ᱵᱚᱱ ᱠᱩᱨᱩᱢᱩᱴᱩᱭ ᱢᱟ᱾ ᱱᱚᱰᱮ ᱪᱤᱠᱟᱹᱣ ᱟᱠᱟᱫ ᱠᱚ ᱱᱩᱠᱩ ᱟᱵᱚᱨᱮᱱ ᱡᱟᱦᱟᱸᱭ ᱮᱴᱟᱜ ᱠᱚ ᱢᱮᱱᱟᱜ ᱠᱚ, ᱮᱴᱟᱜ ᱦᱚᱯᱚᱱ, ᱡᱟᱦᱟᱸ ᱫᱚ ᱫᱤᱠᱩ ᱦᱚᱯᱚᱱ ᱵᱚᱱ ᱢᱮᱱ, ᱱᱩᱠᱩ ᱫᱚᱠᱚ ᱪᱤᱠᱟᱹᱭᱟ, ᱟᱵᱚ ᱠᱚ ᱨᱮᱸᱜᱮᱡ ᱮᱫ ᱵᱚᱱᱟ᱾ ᱠᱤᱪᱷᱩ ᱠᱤᱪᱷᱩ ᱚᱲᱟᱜ ᱵᱚᱱ ᱵᱮᱱᱟᱣ ᱫᱟᱲᱮᱭᱟᱜ ᱠᱟᱱ ᱠᱷᱟᱱ ᱩᱱᱠᱩ ᱠᱚ ᱧᱮᱞᱮᱫ ᱠᱚᱣᱟ ᱡᱮ ᱟᱨ ᱛᱤᱨᱮ ᱪᱮᱫ ᱚᱲᱟᱜ ᱠᱚ ᱵᱮᱱᱟᱣ ᱮᱫᱟ, ᱠᱷᱮᱞᱳᱰ ᱠᱚ ᱠᱟᱱᱟ᱾ ᱟᱨ ᱡᱚᱢᱟᱜ ᱞᱟᱹᱜᱤᱫ ᱦᱩᱲᱩ ᱵᱚᱱ ᱪᱟᱥ ᱮᱫᱟ, ᱡᱩᱫᱤ ᱵᱟᱨ ᱢᱟᱱᱮ ᱟᱹᱰᱤ ᱜᱟᱱ ᱜᱮ ᱦᱩᱭ ᱠᱟᱱ ᱠᱷᱟᱱ ᱡᱚᱛᱚ ᱠᱚ ᱪᱩᱨᱩᱡ ᱠᱮᱫᱟ, ᱡᱟᱛᱮ ᱟᱨᱦᱚᱸ ᱞᱟᱡ ᱨᱮ ᱡᱚᱢᱟᱜ ᱞᱟᱹᱜᱤᱫ ᱵᱚᱱ ᱠᱩᱰᱟᱹᱢ ᱵᱟᱲᱟᱭ ᱢᱟ, ᱢᱟᱱᱮ ᱛᱟᱨᱥᱟᱞ ᱵᱟᱲᱟᱭ ᱢᱟ᱾ ᱱᱚᱜᱼᱚ ᱱᱟ ᱦᱚᱛᱮᱡ ᱛᱮ ᱟᱵᱚ ᱠᱚ ᱵᱟᱠᱚ ᱠᱤᱥᱟᱹᱬ ᱦᱚᱪᱚ ᱵᱚᱱ ᱠᱟᱱᱟ ᱥᱮ ᱵᱟᱠᱚ ᱠᱮᱴᱮᱡ ᱦᱚᱪᱚ ᱵᱚᱱ ᱠᱟᱱᱟ᱾ ᱰᱤᱯᱷᱟᱨᱮᱱᱥ ᱫᱚ ᱱᱤᱭᱟᱹ ᱜᱮ ᱧᱮᱞᱮᱫ ᱠᱟᱱᱟ, ᱟᱹᱰᱤ ᱟᱹᱰᱤ ᱰᱤᱯᱷᱟᱨᱮᱱᱥ ᱜᱮᱭᱟ᱾ ᱠᱟᱨᱚᱱ ᱵᱷᱟᱨᱚᱛ ᱫᱤᱥᱚᱢ ᱫᱚ ᱢᱤᱫᱴᱮᱱ ᱠᱟᱱᱟ, ᱢᱤᱫᱴᱮᱱ ᱠᱟᱹᱱᱩᱱ, ᱢᱤᱫᱴᱮᱱ ᱥᱚᱝᱵᱤᱫᱷᱟᱱ ᱜᱮ ᱪᱟᱞᱟᱜ ᱦᱩᱭᱩᱜ ᱞᱮᱠ ᱠᱟᱱᱟ᱾ ᱟᱞᱮ ᱟᱥᱟᱢ ᱨᱮ, ᱟᱞᱮ ᱵᱮᱝᱜᱚᱞ ᱨᱮ ᱥᱮ ᱡᱷᱟᱲᱠᱷᱚᱸᱰ ᱨᱮ ᱥᱮ ᱩᱲᱤᱥᱥᱟ ᱨᱮ ᱥᱮ ᱜᱚᱴᱟ ᱡᱟᱭᱜᱟ ᱨᱮᱱ ᱜᱮ ᱥᱟᱱᱛᱟᱲᱟᱜ ᱡᱟᱦᱟᱸ ᱡᱟᱦᱟᱸ ᱡᱟᱭᱜᱟ ᱠᱟᱱᱟ, ᱟᱹᱫᱤᱵᱟᱹᱥᱤ ᱠᱚᱣᱟᱜ ᱡᱟᱦᱟᱸ, ᱚᱱᱟ ᱯᱟᱴᱴᱟ ᱡᱟᱭᱜᱟ ᱠᱚ ᱮᱢᱟ ᱠᱚ ᱠᱟᱱᱟ᱾ ᱢᱟᱱᱮ ᱟᱠᱚ ᱡᱟᱦᱟᱸ ᱡᱟᱦᱟᱸ ᱨᱮᱠᱚ ᱚᱲᱟᱜ ᱮᱫᱟ, ᱚᱱᱟ ᱵᱟᱥᱛᱩᱠ ᱨᱮᱠᱚᱨᱰ ᱠᱚ ᱮᱢᱟ ᱠᱚ ᱠᱟᱱᱟ, ᱡᱟᱛᱮ ᱩᱱᱤ ᱚᱸᱰᱮ ᱛᱟᱦᱮᱸ ᱫᱟᱲᱮᱭᱟᱜ ᱢᱟ, ᱚᱲᱟᱜ ᱠᱷᱚᱱ ᱟᱞᱚᱭ ᱞᱟᱜᱟ ᱫᱟᱲᱮᱭᱟᱜ ᱢᱟ᱾ ᱟᱨ ᱟᱵᱚᱣᱟᱜ ᱟᱹᱫᱤᱵᱟᱹᱥᱤᱭᱟᱜ ᱡᱟᱭᱜᱟ ᱢᱟ ᱠᱤᱨᱤᱧ ᱟᱹᱠᱷᱨᱤᱧ ᱦᱚᱸ ᱵᱟᱹᱱᱩᱜᱼᱟ, ᱢᱮᱱᱠᱷᱟᱱ ᱢᱟᱱᱮ ᱫᱟᱱ ᱯᱩᱱᱱᱚ ᱠᱟᱛᱮ ᱮᱴᱟᱜ ᱥᱮᱫ ᱠᱚ ᱦᱟᱛᱟᱣᱮᱫ ᱜᱮᱭᱟ, ᱚᱱᱟ ᱟᱞᱟᱜᱽ ᱠᱟᱛᱷᱟ ᱠᱟᱱᱟ᱾ ᱢᱮᱱᱠᱷᱟᱱ ᱚᱱᱟ ᱟᱥᱟᱢ ᱨᱮ ᱱᱚᱣᱟ ᱧᱮᱞᱚᱜ ᱠᱟᱱᱟ ᱡᱮ ᱟᱵᱚ ᱥᱟᱱᱛᱟᱲ ᱨᱮᱭᱟᱜ ᱫᱚ ᱪᱮᱫ ᱚᱥᱛᱤᱛ ᱜᱮ ᱵᱟᱠᱚ ᱫᱚᱦᱚ ᱟᱠᱟᱫᱟ᱾ ᱱᱚᱣᱟ ᱜᱤᱧ ᱢᱮᱱᱟ, ᱥᱚᱝᱵᱤᱫᱷᱟᱱ ᱠᱟᱹᱱᱩᱱ ᱱᱚᱣᱟ ᱟᱥᱟᱢ ᱨᱮ ᱯᱚᱱᱚᱛ ᱨᱮᱫᱚ ᱵᱟᱝ ᱠᱚ ᱪᱟᱹᱞᱩ ᱦᱚᱪᱚᱣᱟᱜ ᱠᱟᱱᱟ ᱟᱵᱚ ᱞᱟᱹᱜᱤᱫ ᱛᱮ, ᱡᱟᱦᱟᱸ ᱟᱵᱚᱣᱟᱜ ᱦᱚᱠ ᱟᱹᱭᱫᱟᱹᱨ ᱥᱚᱝᱵᱤᱫᱷᱟᱱ ᱨᱮ ᱚᱞ ᱢᱮᱱᱟᱜᱼᱟ, ᱚᱱᱟ ᱠᱷᱚᱡ ᱟᱹᱰᱤ ᱟᱸᱴ ᱫᱟᱱᱟᱝ ᱨᱮᱠᱚ ᱫᱚᱦᱚ ᱟᱠᱟᱫ ᱵᱚᱱᱟ᱾ ᱚᱱᱟᱛᱤᱧ ᱢᱮᱱᱟ, ᱪᱮᱫ ᱞᱮᱠᱟ ᱠᱟᱛᱮ ᱟᱵᱚ ᱱᱚᱣᱟ ᱦᱚᱠ ᱟᱹᱭᱫᱟᱹᱨ ᱵᱚᱱ ᱧᱟᱢᱟ, ᱡᱟᱦᱟᱸ ᱫᱚ ᱡᱟᱦᱟᱸ ᱵᱚᱱ ᱚᱲᱟᱜ ᱫᱩᱣᱟᱹᱨ ᱮᱫᱟ, ᱚᱱᱟ ᱨᱮᱭᱟᱜ ᱯᱟᱴᱴᱟ ᱡᱟᱭᱜᱟ, ᱪᱟᱦᱮ ᱪᱟᱥ ᱮᱫᱟ ᱵᱚᱱ, ᱚᱱᱟ ᱦᱚᱸ ᱯᱟᱴᱴᱟ ᱡᱟᱭᱜᱟ, ᱪᱟᱦᱮ ᱵᱟᱥᱛᱩ ᱨᱮᱠᱚᱨᱰ, ᱚᱱᱟ ᱡᱟᱛᱮ ᱥᱚᱨᱠᱟᱨ ᱴᱷᱮᱡ ᱫᱟᱹᱵᱤ ᱢᱟᱵᱚᱱ, ᱠᱩᱨᱩᱢᱩᱴᱩᱭ ᱢᱟᱵᱚᱱ, ᱡᱟᱛᱮ ᱢᱟᱱᱮ ᱠᱟᱹᱱᱩᱱᱤ ᱠᱟᱨᱵᱟᱭ ᱛᱮ, ᱪᱟᱦᱮ ᱨᱟᱥᱴᱨᱚᱯᱚᱛᱤ ᱴᱷᱮᱱ ᱵᱚᱱ ᱪᱟᱞᱟᱜ, ᱢᱟᱱᱮ ᱡᱟᱦᱟᱸ ᱛᱤᱱᱟᱹᱜ ᱜᱮ ᱪᱮᱛᱟᱱ ᱨᱮ ᱚᱱᱟ ᱚᱯᱷᱤᱥᱤᱭᱟᱞ ᱠᱚ ᱢᱮᱱᱟᱜᱼᱟ, ᱚᱱᱟ ᱞᱮᱵᱮᱞ ᱪᱟᱞᱟᱣ ᱠᱟᱛᱮ ᱵᱚᱱ ᱱᱚᱣᱟ ᱵᱚᱱ ᱡᱳᱜᱟᱡᱳᱜᱽ ᱢᱟ, ᱡᱮ ᱪᱮᱫ ᱞᱮᱠᱟ ᱠᱟᱛᱮ ᱱᱚᱣᱟ ᱧᱟᱢ ᱞᱮᱠᱷᱟᱡ ᱵᱷᱟᱹᱜᱤᱜᱼᱟ᱾ ᱱᱚᱣᱟ ᱵᱚᱱ ᱧᱟᱢ ᱞᱮᱠᱷᱟᱱ ᱯᱟᱥᱮᱡ ᱦᱤᱡᱩᱜ ᱠᱟᱱ ᱫᱤᱱ ᱩᱱᱠᱩ ᱫᱤᱠᱩ ᱵᱟᱠᱚ ᱞᱟᱜᱟ ᱫᱟᱲᱮᱭᱟᱵᱚᱱᱟ᱾ ᱟᱨ ᱤᱧ ᱫᱩᱧ ᱢᱮᱱᱟ, ᱱᱚᱰᱮ ᱵᱟᱨ ᱠᱟᱛᱷᱟᱧ ᱢᱮᱱᱟ, ᱟᱥᱟᱢ ᱨᱮᱫᱚ ᱱᱤᱛ ᱠᱷᱚᱡ ᱫᱚ ᱵᱟᱝ, ᱟᱹᱰᱤ ᱯᱟᱹᱦᱤᱞ ᱠᱷᱚᱡ, ᱡᱟᱦᱟᱸ ᱫᱚ ᱤᱭᱩᱨᱮᱥᱤᱭᱟᱱ ᱟᱹᱣᱨᱤ ᱠᱚ ᱦᱤᱡᱩᱜ ᱞᱟᱦᱟᱨᱮ ᱟᱵᱚ ᱟᱹᱫᱤᱵᱟᱹᱥᱤ ᱥᱮ ᱥᱟᱱᱛᱷᱟᱞ ᱱᱚᱛᱮ ᱢᱮᱱᱟᱜ ᱵᱚᱱᱟ ᱩᱱ ᱠᱷᱚᱱ ᱜᱮ᱾ ᱟᱨ ᱮᱴᱟᱜ ᱡᱟᱹᱛᱤ ᱫᱤᱠᱩ ᱠᱚ ᱦᱮᱡ ᱠᱟᱱᱟ ᱛᱟᱭᱚᱢ ᱛᱮ᱾ ᱡᱩᱫᱤ ᱫᱤᱠᱩ ᱜᱮ ᱞᱟᱦᱟ ᱠᱷᱚᱡ ᱠᱚ ᱛᱟᱦᱮᱸ ᱠᱚᱜ ᱠᱷᱟᱱ, ᱛᱟᱦᱚᱞᱮ ᱟᱵᱚ ᱠᱷᱚᱡ ᱦᱚᱸ ᱥᱚᱝᱠᱷᱟ ᱠᱚ ᱰᱷᱮᱨ ᱠᱚᱜᱼᱟ᱾ ᱛᱚ ᱛᱤᱦᱤᱧ ᱩᱱᱠᱩ ᱜᱚᱴᱟ ᱰᱤᱥᱴᱨᱤᱠᱴ ᱨᱮ ᱪᱮᱫᱟᱜ ᱵᱟᱹᱱᱩᱜ ᱠᱚᱣᱟ, ᱚᱱᱟ ᱵᱟᱰᱟᱭ ᱞᱮᱠ ᱠᱟᱱᱟ᱾ ᱟᱵᱚ ᱜᱚᱴᱟ ᱟᱥᱟᱢ ᱨᱮ ᱥᱟᱱᱛᱟᱲ ᱥᱮ ᱟᱹᱫᱤᱵᱟᱹᱥᱤ ᱡᱚᱛᱚ ᱢᱮᱱᱟᱜ ᱠᱚᱣᱟ ᱜᱚᱴᱟ ᱰᱤᱥᱴᱨᱤᱠᱴ ᱨᱮ᱾ ᱚᱸᱰᱮ ᱟᱭᱢᱟ ᱰᱤᱥᱴᱨᱤᱠᱴ ᱜᱮ ᱦᱟᱸᱜ ᱟᱯᱮ ᱠᱚᱲᱟ ᱠᱚᱯᱮ ᱟᱥᱮᱱ ᱠᱟᱫᱤᱧᱟ, ᱟᱹᱰᱤ ᱫᱤᱱ ᱠᱷᱚᱡ ᱜᱤᱧ ᱦᱤᱡᱩᱜ ᱪᱟᱞᱟᱜ ᱠᱟᱱᱟ, 2012 ᱠᱷᱚᱡ ᱤᱧ ᱦᱤᱡᱩᱜ ᱪᱟᱞᱟᱜ ᱠᱟᱱᱟ᱾ ᱛᱚ ᱠᱟᱛᱷᱟ ᱠᱟᱱᱟ, ᱚᱱᱟᱛᱤᱧ ᱢᱮᱱᱮᱫ ᱠᱟᱱᱟ, ᱵᱚᱞᱮ ᱟᱯᱮ ᱫᱚ ᱟᱞᱚᱯᱮ ᱢᱮᱱᱚᱜᱼᱟ ᱤᱧ ᱫᱚᱧ ᱦᱟᱱᱛᱮ ᱱᱤᱡ ᱠᱟᱱᱟ ᱥᱮ ᱱᱟᱛᱮ ᱠᱟᱱᱟ, ᱧᱩᱛᱩᱢ ᱫᱚ ᱦᱟᱸᱜ ᱵᱟᱹᱧ ᱞᱟᱹᱭᱮᱫ ᱠᱟᱱᱟ᱾ ᱚᱱᱟ ᱦᱚᱸ ᱟᱹᱰᱤ ᱵᱟᱹᱲᱤᱡ ᱡᱤᱱᱤᱥ ᱠᱟᱱᱟ᱾ ᱟᱞᱮ ᱫᱚ ᱱᱚᱰᱮᱱ ᱠᱚ ᱠᱟᱱᱟ ᱵᱚᱱ, ᱱᱚᱰᱮ ᱢᱮᱱ ᱛᱮᱜᱮ ᱟᱯᱮ ᱫᱚ ᱞᱟᱹᱲᱦᱟᱹᱭ ᱯᱮ᱾ ᱮᱴᱟᱜ ᱡᱟᱭᱜᱟ ᱪᱟᱞᱟᱣ ᱠᱟᱛᱮ ᱚᱸᱰᱮ ᱦᱚᱸ ᱯᱟᱥᱮᱡ ᱡᱟᱭᱜᱟ ᱵᱟᱢ ᱧᱟᱢᱟ᱾ ᱡᱟᱦᱟᱸ ᱴᱷᱮᱡ ᱟᱢᱟᱜ ᱵᱟᱯᱩ ᱟᱢᱚᱞ ᱠᱷᱚᱡ ᱜᱤᱫᱷᱤ ᱢᱮᱱᱟᱜᱼᱟ, ᱚᱸᱰᱮ ᱫᱚ ᱟᱢᱟᱜ ᱦᱚᱠ ᱟᱹᱭᱫᱟᱹᱨ ᱠᱟᱱᱟ, ᱟᱯᱮᱭᱟᱜ ᱧᱩᱛᱩᱢ ᱛᱮᱜᱮ ᱠᱟᱜᱚᱡᱽ ᱫᱚ ᱵᱮᱱᱟᱣ ᱡᱚᱨᱩᱨᱤ ᱠᱟᱱᱟ᱾ ᱟᱞᱮ ᱥᱮᱫ ᱫᱚ ᱚᱱᱟ ᱜᱮ ᱦᱩᱭᱩᱜ ᱠᱟᱱᱟ᱾ ᱟᱞᱮ ᱦᱚᱸ ᱡᱟᱦᱟᱸ ᱜᱮ ᱯᱟᱹᱦᱤᱞ ᱢᱟ ᱡᱟᱭᱜᱟ ᱡᱚᱢᱤ ᱢᱟ ᱵᱟᱝᱞᱮ ᱵᱟᱰᱟᱭ ᱠᱟᱱ ᱛᱟᱦᱮᱱ, ᱠᱟᱜᱚᱡᱽ ᱯᱚᱛᱨᱚ ᱯᱟᱹᱦᱤᱞ ᱢᱟ ᱟᱞᱮ ᱨᱮᱱ ᱦᱚᱸ ᱵᱟᱠᱚ ᱛᱟᱦᱮᱸ ᱠᱟᱱᱟ᱾ ᱟᱞᱮ ᱨᱮᱱ ᱦᱚᱸ ᱯᱮᱭᱟ ᱡᱮᱱᱟᱨᱮᱥᱚᱱ ᱠᱚ ᱯᱟᱲᱦᱟᱜ ᱠᱟᱱ ᱛᱟᱦᱮᱱᱟ, ᱯᱮᱭᱟ ᱡᱮᱱᱟᱨᱮᱥᱚᱱ᱾ ᱛᱚ ᱯᱮᱭᱟ ᱡᱮᱱᱟᱨᱮᱥᱚᱱ ᱞᱟᱦᱟ ᱨᱮᱢᱟ ᱵᱞᱮᱝᱠ ᱜᱮ ᱛᱟᱦᱮᱸ ᱠᱟᱱᱟ᱾ ᱱᱤᱛᱚᱜ ᱦᱚᱸ ᱟᱞᱮᱭᱟᱜ ᱡᱟᱭᱜᱟ ᱡᱚᱢᱤ ᱨᱮᱭᱟᱜ ᱠᱟᱜᱚᱡᱽ ᱯᱚᱛᱨᱚ ᱵᱟᱝ ᱞᱮ ᱵᱮᱱᱟᱣ ᱟᱠᱟᱫᱟ, ᱛᱚᱵᱮ ᱱᱤᱛᱚᱜ ᱞᱮ ᱵᱮᱱᱟᱜ ᱠᱟᱱᱟ, ᱵᱟᱥᱛᱩ ᱨᱮᱠᱚᱨᱰ ᱠᱚ ᱮᱢᱟᱞᱮ ᱠᱟᱱᱟ ᱟᱨ ᱟᱞᱮᱭᱟᱜ ᱯᱟᱴᱟ ᱡᱟᱭᱜᱟ ᱡᱚᱢᱤ ᱠᱚ ᱮᱢᱟᱞᱮ ᱠᱟᱱᱟ᱾ ᱮᱱᱠᱷᱟᱱ ᱚᱱᱟ ᱫᱚ ᱵᱟᱠᱚ ᱨᱮᱡ ᱫᱟᱲᱮᱭᱟᱵᱚᱱᱟ᱾ ᱤᱧ ᱡᱟᱦᱟᱸ ᱛᱤᱱᱟᱹᱜ ᱤᱧ ᱵᱟᱰᱟᱭ ᱦᱚᱪᱚ ᱟᱠᱟᱫᱟ, ᱡᱩᱫᱤ ᱱᱚᱰᱮ ᱴᱨᱤ ᱴᱨᱟᱭᱤᱵᱽ ᱛᱮᱠᱚ, ᱢᱟᱱᱮ, ᱟᱵᱚ ᱠᱚ ᱩᱪᱷᱮᱫᱮᱫ ᱵᱚᱱᱟ, ᱱᱤᱭᱟᱹ ᱵᱟᱰᱟᱭ ᱞᱮᱠ ᱠᱟᱱᱟ, ᱡᱷᱟᱲᱠᱷᱚᱸᱰ ᱟᱨ ᱟᱥᱟᱢ ᱵᱷᱟᱨᱚᱛ ᱫᱤᱥᱚᱢ ᱠᱟᱱᱟ ᱥᱮ ᱵᱟᱝ ᱠᱟᱱᱟ? ᱵᱷᱟᱨᱚᱛ ᱫᱤᱥᱚᱢ ᱨᱮ ᱛᱟᱞᱟᱨᱮ ᱢᱮᱱᱟᱜ ᱥᱮ ᱵᱟᱝ? ᱵᱷᱟᱨᱚᱛ ᱫᱤᱥᱚᱢ ᱨᱮ ᱥᱟᱱᱛᱟᱲ ᱟᱹᱫᱤᱵᱟᱹᱥᱤ ᱡᱟᱦᱟᱸ ᱠᱚᱱᱟ ᱠᱚ ᱪᱟᱞᱟᱜ, ᱚᱸᱰᱮ ᱜᱮ ᱟᱵᱚᱣᱟᱜ ᱦᱚᱠ ᱟᱹᱭᱫᱟᱹᱨ, ST ᱠᱳᱴᱟ ᱡᱚᱛᱚ ᱵᱚᱱ ᱧᱟᱢᱟ ᱥᱚᱝᱵᱤᱫᱷᱟᱱ ᱚᱱᱩᱡᱟᱭᱤ ᱛᱮ᱾ ᱪᱮᱫᱟᱜ ᱥᱮ ᱱᱚᱣᱟ ᱟᱥᱟᱢ ᱛᱚ ᱟᱨ ᱮᱴᱟᱜ ᱫᱤᱥᱚᱢ ᱫᱚ ᱵᱟᱝ ᱠᱟᱱᱟ ᱡᱮ ᱚᱸᱰᱮᱱᱟᱜ ᱠᱟᱹᱱᱩᱱ ᱟᱞᱟᱫᱟ ᱟᱨ ᱵᱷᱟᱨᱚᱛ ᱫᱤᱥᱚᱢ ᱨᱮ ᱟᱞᱟᱫᱟ᱾ ᱛᱚ ᱛᱤᱦᱤᱧ ᱡᱟᱦᱟᱸ ᱩᱱᱠᱩ ᱟᱵᱚ ᱠᱚ ᱢᱮᱛᱟ ᱵᱚᱱ ᱠᱟᱱᱟ ᱡᱮ ᱡᱷᱟᱲᱠᱷᱚᱸᱰ ᱫᱟᱹᱲ ᱯᱮ, ᱱᱚᱣᱟ ᱫᱚ ᱟᱹᱰᱤ ᱜᱟᱞᱟᱛ ᱠᱟᱱᱟ, ᱟᱹᱰᱤ ᱵᱷᱩᱞ ᱠᱟᱱᱟ᱾ ᱡᱷᱟᱲᱠᱷᱚᱸᱰ ᱞᱮ ᱫᱟᱹᱲᱟ, ᱛᱚᱵᱮ ᱟᱠᱚ ᱚᱠᱟ ᱛᱮᱠᱚ ᱫᱟᱹᱲᱟ? ᱟᱨ ᱡᱟᱦᱟᱸ ᱴᱤ ᱴᱨᱟᱭᱤᱵᱽ ᱯᱮ ᱞᱟᱹᱭ ᱦᱚᱪᱚᱭᱮᱫ ᱠᱟᱱᱟ, ᱱᱚᱣᱟ ᱫᱚ ᱵᱷᱩᱞ ᱠᱟᱛᱷᱟ ᱠᱟᱱᱟ᱾ ᱤᱝᱨᱮᱡᱽ ᱡᱚᱠᱷᱚᱱ ᱠᱚ ᱦᱮᱡ ᱠᱟᱱᱟ, ᱩᱱᱠᱩ ᱢᱟ ᱨᱤᱥᱮᱱᱴ ᱠᱚᱭᱮᱠ ᱥᱟᱞ ᱞᱟᱦᱟ ᱠᱚ ᱦᱮᱡ ᱠᱟᱱᱟ᱾ ᱚᱱᱟ ᱞᱟᱦᱟᱨᱮ ᱟᱵᱚ ᱚᱠᱚᱭ ᱠᱚ ᱞᱟᱜᱟᱣ ᱟᱠᱟᱫ ᱵᱚᱱᱟ? ᱟᱵᱚ ᱡᱩᱫᱤ ᱵᱚᱱ ᱧᱮᱞ ᱠᱟᱫᱟ ᱢᱟᱦᱟᱞᱚᱭ, ᱢᱟᱦᱟᱞᱚᱭ ᱨᱮ ᱚᱥᱩᱨ ᱨᱩᱯ ᱛᱮ ᱟᱵᱚ ᱫᱚᱠᱚ ᱮᱜᱮᱨ ᱟᱠᱟᱫ ᱵᱚᱱᱟ᱾ ᱟᱵᱚ ᱫᱚ ᱵᱟᱠᱚ ᱜᱳᱞᱟᱢ ᱫᱟᱲᱮ ᱟᱠᱟᱫ ᱵᱚᱱ ᱛᱟᱦᱮᱱᱟ ᱩᱱᱠᱩ ᱤᱭᱩᱨᱮᱥᱤᱭᱟᱱ᱾ ᱚᱱᱟᱛᱮ ᱟᱵᱚ ᱚᱱᱟ ᱢᱟᱦᱟᱞᱚᱭ ᱡᱟᱦᱟᱸ ᱠᱚ ᱩᱫᱩᱜ ᱫᱟ, ᱤᱭᱟᱹᱨᱮ, ᱫᱩᱨᱜᱟᱹ ᱯᱩᱡᱟᱹ ᱨᱮ, ᱚᱱᱟ ᱢᱟᱦᱟᱞᱚᱭ ᱫᱚ ᱦᱩᱭᱩᱜ ᱠᱟᱱᱟ ᱟᱵᱚ ᱫᱚ ᱚᱥᱩᱨ ᱠᱚ ᱨᱩᱯ ᱠᱟᱜ, ᱟᱠᱚ ᱫᱚ ᱟᱠᱚ ᱤᱱᱫᱨᱚ ᱫᱮᱵᱚᱛᱟ ᱧᱩᱛᱩᱢ ᱛᱮ ᱩᱱᱠᱩ ᱵᱟᱵᱲᱮ ᱦᱮᱡ ᱠᱟᱛᱮ ᱟᱵᱚ ᱠᱚ ᱫᱟᱞ ᱞᱟᱜᱟ ᱠᱮᱫ ᱵᱚᱱᱟ᱾ ᱟᱨ ᱚᱱᱟ ᱧᱩᱛᱩᱢ ᱛᱮ ᱚᱱᱟ ᱦᱟᱱᱛᱮ ᱱᱟᱛᱮ ᱫᱟᱹᱲ ᱠᱟᱛᱮ ᱵᱚᱱ ᱯᱟᱥᱱᱟᱣ ᱮᱱᱟ ᱜᱚᱴᱟ ᱵᱷᱟᱨᱚᱛ ᱡᱟᱠᱟᱛ ᱨᱮ ᱦᱟᱸᱰᱮ ᱱᱟᱰᱮ᱾ ᱟᱨ ᱛᱤᱦᱤᱧ ᱦᱚᱸ ᱚᱱᱟ ᱫᱟᱸᱥᱟᱭ ᱥᱮᱨᱮᱧ ᱜᱚᱴᱟ ᱠᱚᱱᱟ ᱠᱚᱱᱟ ᱨᱮ ᱢᱮᱱᱟᱜᱼᱟ᱾ ᱠᱟᱹᱢᱨᱩ ᱫᱤᱥᱚᱢ, ᱠᱟᱹᱢᱨᱩ ᱫᱤᱥᱚᱢ ᱚᱠᱟ ᱠᱟᱱᱟ? ᱛᱚᱠᱷᱚᱱ ᱟᱥᱟᱢ ᱵᱟᱝ ᱛᱟᱦᱮᱸ ᱠᱟᱱᱟ, ᱟᱥᱟᱢ ᱟᱵᱚᱣᱟᱜ ᱠᱟᱹᱢᱨᱩ ᱫᱤᱥᱚᱢ ᱯᱟᱹᱦᱤᱞ ᱫᱚ ᱛᱟᱦᱮᱸ ᱠᱟᱱᱟ ᱱᱚᱣᱟ ᱜᱮ, ᱡᱟᱦᱟᱸ ᱨᱮ ᱱᱤᱛᱚᱜ ᱠᱟᱹᱢᱨᱩ ᱜᱩᱨᱩ ᱵᱚ ᱢᱮᱱᱮᱫ ᱠᱟᱱ, ᱠᱟᱹᱢᱨᱩ ᱢᱤᱫᱴᱟᱝ ᱢᱚᱱᱫᱤᱨ ᱢᱮᱱᱟᱜᱼᱟ᱾ ᱚᱸᱰᱮ ᱟᱵᱚᱨᱮᱱ ᱦᱟᱲᱟᱢ ᱵᱩᱲᱦᱤ ᱠᱚ ᱵᱚᱸᱜᱟᱭᱮᱫ ᱛᱟᱦᱮᱱᱟ ᱯᱟᱹᱦᱤᱞ᱾ ᱟᱞᱮ ᱥᱮᱱ ᱠᱚ ᱯᱟᱹᱦᱤᱞ ᱵᱟᱹᱯᱩ ᱦᱟᱲᱟᱢ ᱠᱚ ᱞᱟᱹᱭᱟ, ᱩᱱᱤ ᱫᱚ ᱵᱟᱭ ᱯᱟᱲᱦᱟᱣ ᱠᱟᱱ ᱛᱟᱦᱮᱱᱟ, ᱢᱮᱱᱮᱫ ᱛᱟᱦᱮᱱᱟᱭ ᱡᱮ ᱡᱟᱦᱟᱸᱭ ᱜᱮ ᱟᱥᱟᱢ, ᱱᱤᱛᱚᱜ ᱫᱚ ᱟᱥᱟᱢ ᱦᱩᱭᱱᱟ, ᱠᱟᱹᱢᱨᱩ ᱫᱤᱥᱚᱢ ᱠᱷᱚᱱ ᱡᱟᱦᱟᱸᱭ ᱜᱩᱨᱩ ᱦᱚᱲᱮ ᱵᱮᱱᱟᱣ ᱦᱤᱡᱩᱜᱼᱟ, ᱩᱱᱤ ᱫᱚ ᱟᱹᱰᱤ ᱫᱟᱲᱮᱭᱟᱱ ᱠᱟᱱᱟ, ᱩᱱᱤ ᱜᱮ ᱚᱲᱟᱜ ᱠᱚᱠᱚ ᱛᱚᱞ ᱦᱚᱪᱚᱭᱮᱫ ᱠᱚ ᱛᱟᱦᱮᱱᱟ᱾ ᱚᱱᱟᱛᱮ ᱠᱟᱹᱢᱨᱩ ᱫᱤᱥᱚᱢ ᱫᱚ ᱟᱹᱰᱤᱜᱟᱱ ᱢᱚᱱᱛᱨᱚ ᱦᱚᱲ ᱵᱚᱱ ᱵᱟᱰᱟᱭ ᱠᱟᱱ ᱛᱟᱦᱮᱱᱟ ᱯᱟᱹᱦᱤᱞ᱾ ᱛᱚ ᱚᱱᱟ ᱡᱤᱱᱤᱥ ᱦᱤᱲᱤᱧ ᱮᱫᱟ ᱵᱚᱱ ᱱᱮᱛᱟᱨ ᱨᱮᱱ ᱦᱚᱲ᱾ ᱟᱨ ᱵᱟᱨ ᱦᱚᱲᱟᱜ ᱚᱱᱟ ᱠᱚᱞᱚᱢ ᱠᱷᱟᱛᱟ ᱨᱮ ᱚᱠᱚᱭ ᱚᱞ ᱨᱟᱠᱟᱵ ᱠᱮᱫᱟᱭ ᱟᱵᱚ ᱡᱟᱛᱮ ᱵᱚᱱ ᱠᱟᱹᱴᱤᱡᱚᱜ ᱢᱟ? ᱫᱤᱠᱩ᱾ ᱩᱱᱠᱩ ᱢᱟ ᱯᱟᱹᱦᱤᱞ ᱠᱷᱚᱱ ᱠᱚ ᱯᱟᱲᱦᱟᱣ ᱠᱟᱱᱟ᱾ ᱛᱚ ᱟᱵᱚᱣᱟᱜ ᱥᱚᱝᱵᱤᱫᱷᱟᱱᱤᱠ ᱠᱟᱹᱱᱩᱱ ᱠᱚ ᱠᱚᱢ ᱠᱟᱛᱟ ᱵᱚᱱ ᱠᱟᱱᱟ ᱡᱮ ᱱᱩᱠᱩ ᱫᱚ ᱚᱱᱛᱮ ᱠᱷᱚᱱ ᱦᱮᱡ ᱦᱚᱲ ᱠᱟᱱᱟ ᱠᱚ᱾ ᱡᱚᱠᱷᱚᱱ ᱤᱝᱨᱮᱡᱽ ᱵᱨᱤᱴᱤᱥ ᱠᱚ ᱛᱟᱯᱟᱢ ᱠᱟᱱ ᱛᱟᱦᱮᱱᱟ, ᱟᱵᱚᱨᱮᱱ ᱥᱤᱫᱩ ᱠᱟᱹᱱᱩ ᱠᱚ ᱞᱟᱹᱲᱦᱟᱹᱭ ᱞᱮᱱᱟ, ᱫᱚᱞ ᱠᱚ ᱵᱮᱱᱟᱣ ᱞᱮᱫᱼᱟ ᱥᱟᱱᱛᱟᱞ ᱯᱟᱨᱜᱟᱱᱟ ᱨᱮ, ᱛᱚ ᱩᱱ ᱥᱚᱢᱚᱭ ᱫᱚ ᱪᱮᱫ ᱧᱩᱛᱩᱢ ᱦᱚᱸ ᱵᱷᱟᱜᱽ ᱵᱟᱝ ᱛᱟᱦᱮᱸ ᱠᱟᱱᱟ᱾ ᱚᱠᱟ ᱡᱷᱟᱲᱠᱷᱚᱸᱰ, ᱚᱠᱟ ᱵᱤᱦᱟᱨ, ᱚᱠᱟ ᱟᱥᱟᱢ, ᱚᱠᱟ ᱵᱮᱝᱜᱚᱞ, ᱪᱮᱫ ᱦᱚᱸ ᱵᱟᱝ, ᱟᱵᱚ ᱢᱤᱫ ᱜᱮ ᱛᱟᱦᱮᱸ ᱠᱟᱱᱟ᱾ ᱠᱟᱛᱷᱟ ᱠᱟᱱᱟ, ᱟᱵᱚ ᱡᱚᱠᱷᱚᱱ ᱚᱸᱰᱮ ᱡᱩᱢᱤᱫ ᱠᱟᱛᱮ ᱠᱚ ᱞᱟᱹᱲᱦᱟᱹᱭ ᱠᱟᱱ ᱠᱷᱟᱱ, ᱚᱱᱛᱮᱱ ᱠᱚ ᱥᱟᱱᱛᱟᱲ ᱫᱚ ᱠᱤᱪᱷᱩ ᱱᱚᱛᱮ ᱠᱚ ᱟᱹᱜᱩ ᱠᱮᱫ ᱠᱚᱣᱟ ᱪᱟ ᱧᱩᱛᱩᱢ ᱛᱮ, ᱪᱟ ᱨᱮ ᱪᱟᱥ ᱯᱮ᱾ ᱟᱨ ᱱᱚᱛᱮᱱ ᱟᱥᱟᱢ ᱨᱮᱱ ᱡᱟᱦᱟᱸ ᱛᱤᱱᱟᱹᱜ ᱞᱟᱹᱲᱦᱟᱹᱭ ᱠᱟᱱ ᱛᱟᱦᱮᱱ ᱟᱵᱚ ᱟᱥᱟᱢ ᱨᱮᱱ ᱦᱚᱲ ᱫᱚ ᱠᱤᱪᱷᱩ ᱦᱟᱱᱛᱮ ᱠᱮᱫ ᱵᱚᱱᱟ ᱠᱚ, ᱡᱟᱛᱮ ᱱᱩᱠᱩ ᱦᱚᱲ ᱢᱟᱱᱮ ᱟᱠᱚ ᱡᱩᱢᱤᱫ ᱟᱞᱚ ᱠᱚ ᱦᱩᱭᱩᱜ ᱢᱟ᱾ ᱱᱚᱛᱮᱱ ᱠᱚ ᱟᱫᱷᱟ ᱦᱟᱱᱛᱮ, ᱟᱫᱷᱟ ᱦᱟᱱᱛᱮ ᱱᱚᱛᱮ, ᱤᱱᱟᱹ ᱠᱷᱟᱱ ᱱᱩᱠᱩ ᱢᱚᱫᱽᱫᱷᱮ ᱨᱮᱦᱚᱸ ᱢᱤᱞ ᱵᱟᱝ ᱦᱩᱭᱩᱜᱼᱟ᱾ ᱱᱚᱣᱟ ᱢᱤᱫᱴᱮᱱ ᱟᱹᱰᱤ ᱢᱟᱨᱟᱝ ᱯᱚᱞᱤᱥᱤ ᱠᱟᱱᱟ᱾ ᱛᱮᱦᱮᱧ ᱡᱟᱦᱟᱸᱭ ᱦᱚᱭᱛᱳ 30 ᱥᱟᱞ, 40 ᱥᱟᱞ ᱞᱟᱦᱟᱨᱮ ᱯᱟᱲᱦᱟᱣ ᱠᱟᱱᱟ, ᱩᱱᱤ ᱫᱚ ᱩᱱᱠᱩ ᱦᱤᱱᱫᱩᱣᱟᱜ ᱵᱳᱭ ᱯᱟᱲᱦᱟᱣ ᱠᱟᱛᱮ, ᱧᱮᱞ ᱠᱟᱛᱮ, ᱚᱱᱟᱭ ᱟᱱᱩᱢᱟᱱᱤᱠ ᱠᱟᱛᱮ ᱦᱩᱫᱤᱥ ᱫᱟᱭ ᱡᱮ ᱱᱤᱭᱟᱹ ᱜᱮ ᱦᱩᱭᱩᱜᱼᱟ᱾ ᱟᱭᱢᱟ ᱦᱚᱲ ᱠᱚ ᱯᱟᱲᱦᱟᱣ ᱟᱠᱟᱫ ᱜᱮᱭᱟ, ᱟᱞᱮ ᱦᱚᱸ ᱟᱹᱰᱤ ᱠᱚᱢ ᱠᱚ ᱚᱞ ᱟᱠᱟᱫᱟ᱾ ᱢᱤᱫᱴᱮᱱ ᱨᱮᱧ ᱯᱟᱲᱦᱟᱣ ᱞᱮᱫᱼᱟ, ᱥᱤᱫᱩ ᱠᱟᱹᱱᱩ ᱢᱮᱱ ᱠᱚ 10,000 ᱛᱮᱠᱚ ᱞᱟᱹᱲᱦᱟᱹᱭ ᱞᱮᱱᱟ, ᱱᱚᱣᱟ ᱜᱟᱹᱞᱟᱹᱛ ᱠᱟᱱᱟ, ᱵᱷᱩᱞ ᱠᱟᱱᱟ᱾ ᱟᱨᱦᱚᱸ ᱢᱤᱫᱴᱮᱱ ᱠᱤᱛᱟᱹᱵ ᱤᱧ ᱯᱟᱲᱦᱟᱣ ᱞᱮᱫᱟ, ᱚᱸᱰᱮ ᱫᱚ ᱢᱟᱱᱮ 50-60 ᱦᱟᱡᱟᱨ ᱠᱷᱚᱱ ᱪᱮᱛᱟᱱ ᱥᱟᱱᱛᱟᱲ ᱠᱚ ᱡᱟᱣᱨᱟ ᱞᱮᱱᱟ ᱥᱤᱫᱩ ᱠᱟᱹᱱᱩᱣᱟᱜ ᱦᱩᱞ ᱢᱤᱴᱤᱝ ᱞᱟᱹᱜᱤᱫ ᱛᱮ᱾ ᱟᱨ ᱩᱱ ᱥᱚᱢᱚᱭ ᱟᱵᱚᱨᱮᱱ ᱦᱚᱲ ᱜᱮ ᱢᱤᱫ ᱵᱟᱨ ᱫᱚᱜᱽᱞᱟ ᱦᱚᱲ ᱠᱚ ᱛᱟᱦᱮᱸ ᱠᱟᱱᱟ, ᱡᱟᱦᱟᱸᱭ ᱫᱚ ᱵᱨᱤᱴᱤᱥ ᱦᱟᱺᱰᱤ ᱧᱩ ᱫᱷᱟᱱᱫᱟ ᱨᱮ, ᱠᱤᱪᱷᱩ ᱡᱚᱢᱟᱜ ᱧᱟᱢ ᱫᱷᱟᱱᱫᱟ ᱨᱮ ᱩᱱᱠᱩ ᱤᱭᱩᱨᱮᱥᱤᱭᱟᱱ ᱢᱟᱱᱮ ᱵᱟᱵᱲᱮ ᱠᱚ ᱞᱟᱹᱭᱟᱫ ᱠᱚᱛᱮ ᱟᱵᱚ ᱜᱷᱮᱨᱟ ᱦᱚᱪᱚ ᱠᱮᱫ ᱵᱚᱱᱟ ᱠᱚ, ᱟᱵᱚ ᱠᱚ ᱜᱚᱡ ᱦᱚᱪᱚ ᱠᱮᱫ ᱵᱚᱱᱟ᱾ ᱟᱵᱚᱨᱮᱱ ᱥᱤᱫᱩ ᱠᱟᱹᱱᱩ ᱠᱚ ᱥᱟᱵ ᱦᱚᱪᱚ ᱠᱮᱫ ᱠᱤᱱᱟᱹ, ᱜᱚᱡ ᱠᱮᱫ ᱠᱤᱱᱟᱹ ᱠᱚ᱾ ᱚᱱᱠᱟ ᱜᱮ ᱛᱤᱞᱠᱟᱹ ᱢᱟᱹᱡᱷᱤ, ᱛᱤᱞᱠᱟᱹ ᱢᱩᱨᱢᱩ ᱦᱚᱸ ᱚᱱᱟ 1755, 56 ᱦᱟᱱᱟ ᱞᱟᱦᱟ ᱥᱮᱫ ᱩᱱᱤ ᱦᱚᱸ ᱚᱱᱠᱟ ᱜᱮ ᱜᱷᱚᱴᱚᱱᱟ ᱦᱩᱭ ᱠᱟᱱ ᱛᱟᱭᱟ᱾ ᱟᱹᱰᱤ ᱜᱟᱱ ᱤᱛᱤᱦᱟᱥ ᱢᱮᱱᱟᱜᱼᱟ, ᱡᱟᱦᱟᱸ ᱫᱚ ᱟᱵᱚ ᱵᱟᱵᱚᱱ ᱚᱞ ᱠᱟᱜ ᱨᱮᱦᱚᱸ ᱥᱮᱨᱮᱧ ᱨᱮ ᱱᱤᱛ ᱵᱟᱧᱪᱟᱣ ᱢᱮᱱᱟᱜᱼᱟ᱾ ᱱᱤᱛᱚᱜ ᱦᱚᱸ ᱠᱤᱱᱛᱩ ᱟᱵᱚᱣᱟᱜ ᱦᱤᱥᱴᱳᱨᱤ ᱚᱠᱚᱭ ᱚᱞ ᱠᱟᱫᱟ? ᱤᱛᱤᱦᱟᱥ ᱫᱚ ᱧᱮᱞᱟᱢ, ᱤᱝᱨᱮᱡᱟᱜ ᱟᱜᱟᱨ ᱨᱟᱭᱴᱟᱨ ᱵᱚᱱ ᱧᱟᱢᱟ, ᱩᱱᱠᱩ ᱜᱮ ᱟᱵᱚᱣᱟᱜ ᱢᱚᱡᱽ ᱠᱚ ᱚᱞ ᱨᱟᱠᱟᱵ ᱠᱟᱫᱟ᱾ ᱟᱨ ᱢᱤᱫ ᱵᱟᱨᱭᱟ ᱵᱟᱝᱜᱟᱞᱤ ᱠᱚ ᱛᱟᱦᱮᱸ ᱠᱟᱱᱟ, ᱩᱱᱠᱩ ᱦᱚᱸᱠᱚ ᱵᱷᱟᱹᱜᱤ ᱠᱚ ᱚᱞ ᱠᱟᱜ ᱜᱮᱭᱟ, ᱢᱤᱫ ᱵᱟᱨᱭᱟ, ᱡᱟᱫᱟ ᱫᱚ ᱵᱟᱝ᱾ ᱥᱟᱱᱛᱟᱞ ᱥᱚᱢᱟᱡᱽ ᱨᱮ ᱟᱹᱰᱤ ᱜᱟᱱ ᱠᱚ ᱚᱞ ᱠᱟᱜᱼᱟ᱾ ᱡᱟᱦᱟᱸ ᱫᱚ ᱰᱚᱢᱟᱱ ᱦᱮᱢᱵᱨᱚᱢ ᱢᱮᱫᱽᱱᱟᱯᱩᱨ ᱨᱮᱱ ᱛᱟᱦᱮᱸ ᱠᱟᱱᱟ, ᱩᱱᱤ ᱢᱤᱫᱴᱮᱱ ᱟᱹᱰᱤ ᱢᱟᱨᱟᱝ ᱴᱤᱢ ᱮ ᱪᱟᱹᱞᱩᱭᱮᱫ ᱛᱟᱦᱮᱱᱟ᱾ ᱚᱱᱟ ᱴᱤᱢ ᱨᱮ ᱠᱷᱩᱫᱤᱨᱟᱢ ᱵᱚᱥᱩ ᱫᱚ ᱜᱤᱫᱽᱨᱟᱹ ᱜᱮᱭᱟ, ᱩᱱᱤ ᱟᱵᱚ ᱦᱚᱲᱟᱜ ᱴᱤᱢ ᱨᱮ ᱡᱳᱜᱽ ᱫᱟᱱ ᱞᱮᱫᱟ ᱡᱮ ᱤᱧ ᱦᱚᱸ ᱵᱚᱢ ᱯᱤᱥᱛᱚᱞ ᱛᱩᱫ ᱢᱟᱱᱮ ᱵᱮᱱᱟᱣ ᱪᱮᱫ ᱤᱧ ᱯᱮ, ᱵᱚᱞᱮ ᱚᱱᱟ ᱪᱮᱫ ᱞᱮᱠᱟ ᱵᱚᱢ ᱠᱚ ᱛᱚᱞᱟ, ᱤᱧ ᱦᱚᱸᱧ ᱞᱟᱹᱲᱦᱟᱹᱭᱟ᱾ ᱟᱫᱚ ᱩᱱᱠᱩ ᱦᱚᱲ ᱠᱚ ᱞᱟᱹᱲᱦᱟᱹᱭ ᱞᱮᱱᱛᱮ, ᱞᱟᱹᱲᱦᱟᱹᱭ ᱞᱮᱱ ᱜᱮᱭᱟ ᱠᱚ, ᱢᱮᱱᱠᱷᱟᱱ ᱦᱚᱲᱟᱜ ᱧᱩᱛᱩᱢ ᱫᱚᱠᱚ ᱯᱟᱱᱱᱟ ᱠᱷᱚᱱ ᱠᱚ ᱜᱮᱫ ᱠᱮᱫᱟ ᱠᱤᱛᱟᱹᱵ ᱠᱷᱚᱱ᱾ ᱦᱟᱭᱞᱟᱭᱤᱴ ᱠᱮᱫᱮ ᱠᱚ ᱚᱠᱚᱭ? ᱠᱷᱩᱫᱤᱨᱟᱢ᱾ ᱠᱷᱩᱫᱤᱨᱟᱢ ᱫᱚ ᱵᱟᱭ ᱞᱟᱹᱲᱦᱟᱹᱭ ᱠᱟᱱᱟ ᱩᱱᱤ ᱫᱚ᱾ ᱩᱱᱠᱩ ᱜᱚᱲᱚᱣᱟᱜ ᱠᱚ ᱛᱟᱦᱮᱱᱟ ᱦᱟᱞᱠᱟ, ᱢᱮᱱᱠᱷᱟᱱ ᱰᱚᱢᱟᱱ ᱴᱩᱰᱩ ᱫᱚ ᱩᱱᱤ ᱦᱚᱸ ᱥᱟᱵ ᱠᱮᱫᱮᱭᱟᱠᱚ, ᱢᱮᱱᱠᱷᱟᱱ ᱩᱱᱤ ᱫᱚ ᱫᱟᱞ ᱠᱟᱛᱮ ᱠᱚ ᱜᱚᱡ ᱠᱮᱫᱮᱭᱟ᱾ ᱟᱨ ᱩᱱᱤ ᱫᱚ ᱵᱟᱝᱜᱟᱞᱤ ᱠᱟᱱᱟᱭ, ᱟᱥᱟᱢ ᱛᱮ ᱯᱟᱹᱥᱤ ᱠᱮᱫᱮᱭᱟᱠᱚ ᱟᱨ ᱤᱛᱤᱦᱟᱥ ᱨᱮᱠᱚ ᱚᱞ ᱠᱮᱫᱮᱭᱟ ᱡᱮ ᱱᱩᱭ ᱫᱚ ᱟᱞᱮᱨᱮᱱ ᱵᱟᱝᱜᱟᱞᱤ ᱫᱚᱭ ᱵᱚᱞᱤᱫᱟᱱ ᱠᱮᱫ ᱛᱟᱞᱮᱭᱟ ᱫᱤᱥᱚᱢ ᱞᱟᱹᱜᱤᱫ᱾ ᱟᱨ ᱟᱵᱚᱨᱮᱱ ᱰᱚᱢᱟᱱ ᱦᱮᱢᱵᱨᱚᱢ ᱫᱚᱠᱚ ᱫᱟᱯᱟᱞ ᱩᱠᱩ ᱠᱮᱫᱮᱭᱟ᱾ ᱡᱟᱦᱟᱸᱭ ᱪᱮᱛᱟᱱ ᱞᱮᱵᱮᱞ ᱨᱮᱠᱚ ᱯᱟᱲᱦᱟᱜ ᱠᱟᱱᱟ, ᱩᱱᱠᱩ ᱯᱟᱲᱦᱟᱜ ᱚᱱᱟ ᱠᱟᱛᱮ ᱠᱚ ᱩᱰᱩᱠ ᱠᱟᱫᱟ ᱟᱭᱢᱟ ᱜᱮ᱾ ᱛᱚ ᱩᱱᱤ ᱦᱚᱸ ᱪᱷᱟᱹᱴᱭᱟᱹᱨ ᱫᱚᱨᱠᱟᱨᱟ ᱦᱟᱸᱜ, ᱤᱧ ᱴᱷᱮᱱ ᱯᱷᱳᱴᱳ ᱢᱮᱱᱟᱜ ᱛᱟᱭᱟ, ᱢᱳᱵᱟᱭᱤᱞ ᱠᱚᱨᱮ ᱠᱚ ᱮᱢ ᱠᱟᱫᱟ, ᱚᱱᱟᱧ ᱥᱮᱭᱟᱨ ᱟᱯᱮᱭᱟ ᱟᱯᱮ ᱦᱚᱸ, ᱡᱮ ᱚᱱᱟ ᱫᱤᱱ ᱦᱚᱸ ᱪᱷᱳᱴᱟ ᱪᱷᱟᱹᱴᱭᱟᱹᱨ ᱵᱚ ᱢᱟᱱᱟᱣ ᱠᱷᱟᱡ ᱯᱟᱥᱮᱡ ᱜᱟᱯᱟ ᱫᱤᱱ ᱪᱷᱟᱹᱴᱭᱟᱹᱨ ᱫᱟᱲᱮᱭᱟᱜᱼᱟ᱾ ᱟᱵᱚᱨᱮᱱ ᱦᱚᱲ ᱠᱟᱱᱟᱭ, ᱟᱭᱢᱟ ᱦᱚᱲ ᱵᱚᱛᱚᱨ ᱛᱮ ᱵᱟᱝ, ᱟᱹᱰᱤ ᱵᱚᱱ ᱯᱚᱪᱟᱨᱟ ᱜᱮᱭᱟ ᱥᱮ, ᱥᱟᱹᱨᱤᱭᱟᱜ ᱢᱟ ᱵᱟᱵᱚᱱ ᱨᱟᱠᱟᱵ ᱞᱟᱹᱜᱤᱫᱚᱜᱼᱟ᱾ ᱟᱨ ᱫᱤᱠᱩ ᱫᱚ ᱟᱵᱚᱣᱟᱜ ᱥᱟᱹᱨᱤᱭᱟᱜ ᱦᱚᱸ ᱵᱟᱭ ᱚᱞᱟ᱾ ᱯᱟᱹᱦᱤᱞ ᱟᱵᱚᱣᱟᱜ ᱵᱟᱝᱞᱟ ᱠᱚᱨᱮ ᱞᱮ ᱯᱟᱲᱦᱟᱜ ᱠᱟᱱ ᱛᱟᱦᱮᱱᱟ, ᱤᱛᱤᱦᱟᱥ ᱠᱚᱨᱮ, ᱡᱟᱦᱟᱸ ᱫᱚ 6 ᱱᱚᱢᱵᱚᱨ ᱨᱮᱭᱟᱜ ᱠᱚᱥᱪᱮᱱ ᱛᱟᱦᱮᱸ ᱠᱟᱱ ᱛᱟᱦᱮᱱᱟ ᱥᱤᱫᱩ ᱠᱟᱹᱱᱩᱣᱟᱜ᱾ ᱱᱤᱛᱚᱜ ᱫᱚ ᱟᱵᱚᱣᱟᱜ ᱥᱟᱱᱛᱟᱲ ᱵᱤᱫᱟᱹᱞ ᱨᱮ ᱪᱮᱫ ᱠᱚ ᱚᱞᱟ? ᱢᱟᱛᱨᱚ ᱴᱤᱠᱟ, 1 ᱱᱚᱢᱵᱚᱨ ᱨᱮᱭᱟᱜ ᱠᱚᱥᱪᱮᱱ ᱦᱮᱡ ᱮᱱᱟ᱾ ᱥᱤᱫᱩ ᱠᱟᱹᱱᱩ ᱩᱱᱠᱤᱱ ᱢᱚᱛᱚ ᱧᱩᱛᱩᱢ᱾ ᱥᱟᱱᱛᱟᱲ ᱵᱤᱫᱽᱨᱳᱦᱚ ᱱᱮᱛᱟ ᱠᱮ? ᱥᱤᱫᱩ ᱠᱚᱵᱤᱨ᱾ ᱢᱟᱱᱮ ᱱᱚᱜᱼᱚ ᱱᱚᱝᱠᱟ ᱠᱟᱛᱮ ᱟᱵᱚ ᱠᱤᱛᱟᱹᱵ ᱠᱷᱚᱡ ᱦᱚᱸᱠᱚ ᱵᱟᱭᱨᱮᱭᱮᱫ ᱵᱚᱱᱟ᱾ ST ᱵᱟᱠᱚ ᱮᱢᱟ ᱵᱚᱱ ᱠᱟᱱᱟ, OBC ᱠᱟᱜ ᱵᱚᱱᱟ ᱠᱚ, ᱚᱛᱷᱚᱪᱚ OBC ᱵᱟᱝ ᱠᱟᱱᱟ ᱵᱚᱱ ᱱᱚᱰᱮ᱾ ST ᱦᱚᱸ ᱱᱚᱣᱟ ᱵᱷᱟᱨᱚᱛ ᱡᱟᱠᱟᱛ ᱨᱮ ᱱᱚᱣᱟ ᱦᱚᱸ ᱟᱹᱰᱤ ᱫᱤᱱ ᱠᱷᱚᱱ ᱯᱞᱮᱱᱤᱝ ᱪᱟᱞᱟᱜ ᱠᱟᱱᱟ᱾ ᱵᱷᱟᱨᱚᱛ ᱫᱚᱠᱚ ᱪᱟᱹᱭ ᱠᱟᱱᱟ ᱡᱮ ᱱᱚᱰᱮ ᱟᱹᱫᱤᱵᱟᱹᱥᱤ ᱵᱟᱹᱱᱩᱜ ᱠᱚᱣᱟ, ᱚᱱᱠᱟ ᱠᱚ ᱯᱨᱚᱪᱟᱨ ᱠᱟᱜ ᱵᱚᱱᱟ ᱵᱤᱫᱮᱥ ᱨᱮ᱾ ᱦᱮᱸ, ᱡᱮ ᱱᱚᱰᱮ ᱫᱚ ST ᱢᱮᱱᱟᱜ ᱠᱚᱣᱟ᱾ ST ᱫᱚ ᱚᱠᱚᱭ ᱠᱟᱱᱟ ᱠᱚ? ᱩᱱᱠᱩᱣᱟᱜ ᱱᱚᱡᱚᱨ ᱫᱚ ᱟᱹᱫᱤᱵᱟᱹᱥᱤ ᱫᱚ ᱵᱟᱝ, ᱮᱴᱟᱜ ᱡᱤᱱᱟ, ᱮᱴᱟᱜ ᱞᱮᱠᱟ᱾ ᱟᱵᱚ ᱫᱚ ᱢᱟᱱᱮ ᱩᱯᱚᱡᱟᱹᱛᱤ ᱞᱮᱠᱟ, ᱢᱟᱱᱮ ᱵᱟᱭᱨᱮ ᱠᱷᱚᱱ ᱵᱚᱱ ᱦᱮᱡ ᱦᱚᱲ ᱞᱮᱠᱟ ᱠᱚ ᱚᱞ ᱫᱚᱦᱚ ᱟᱠᱟᱫ ᱵᱚᱱᱟ, ᱟᱨ ᱟᱠᱚ ᱫᱚ ᱱᱚᱰᱮᱱ ᱠᱚ ᱢᱩᱞᱵᱟᱹᱥᱤ ᱞᱮᱠᱟ ᱠᱚ ᱚᱞ ᱟᱠᱟᱱᱟ᱾ ᱪᱤᱱᱛᱟᱹᱭ ᱢᱮ, ᱟᱨᱡᱚ ᱟᱨ ᱚᱱᱟᱨᱡᱚ᱾ ᱛᱚ ᱟᱵᱚ ᱯᱟᱲᱦᱟᱣ ᱦᱩᱭᱩᱜ ᱛᱟᱵᱚᱱᱟ, ᱤᱛᱤᱦᱟᱥ ᱯᱟᱲᱦᱟᱣ ᱦᱩᱭᱩᱜ ᱛᱟᱵᱚᱱᱟ, ᱢᱟᱨᱮ ᱢᱟᱨᱮ ᱦᱟᱯᱲᱟᱢ ᱡᱟᱦᱟᱸ ᱥᱮᱨᱮᱧ ᱠᱟᱱᱟ, ᱚᱱᱟ ᱨᱮᱭᱟᱜ ᱚᱱᱟ ᱵᱤᱥᱞᱮᱥᱚᱱ ᱯᱮ, ᱱᱚᱣᱟ ᱥᱮᱨᱮᱧ ᱱᱚᱝᱠᱟ ᱪᱮᱫᱟᱜ ᱢᱮᱱᱟᱜᱼᱟ? ᱚᱱᱟᱜᱤᱧ ᱢᱮᱱᱟ, ᱟᱥᱟᱢ ᱨᱮᱱ ᱵᱚᱭᱦᱟ ᱠᱚ, ᱢᱤᱥᱤ ᱠᱚ, ᱡᱟᱦᱟᱸ ᱜᱮ ᱢᱮᱱᱟᱜ ᱯᱮᱭᱟ, ᱟᱥᱟᱢ ᱫᱤᱥᱚᱢ ᱱᱤᱛᱚᱜ ᱡᱟ ᱜᱮ ᱢᱮᱱᱟᱜ, ᱱᱚᱸᱰᱮ ᱜᱮ ᱜᱚᱡ, ᱱᱚᱸᱰᱮ ᱜᱮ ᱡᱤᱣᱮᱫ ᱫᱟᱲᱮᱭᱟᱜᱼᱟ ᱵᱚᱱ, ᱞᱟᱹᱲᱦᱟᱹᱭ ᱠᱟᱛᱮ ᱵᱚᱱ ᱡᱤᱭᱟᱹᱲᱟ, ᱱᱚᱸᱰᱮ ᱜᱮᱵᱚᱱ ᱛᱟᱦᱮᱱᱟ᱾ ᱚᱱᱟᱨᱡᱚ ᱠᱚᱫᱚ ᱟᱨᱡᱚ ᱴᱷᱮᱱ ᱠᱚ ᱞᱟᱜᱟ ᱦᱚᱪᱚᱜ ᱠᱟᱱᱟ ᱥᱮ ᱪᱮᱫ? ᱟᱵᱚ ᱫᱚᱵᱚᱱ ᱞᱟᱜᱟ ᱦᱚᱪᱚᱜ ᱠᱟᱱᱟ, ᱟᱨ ᱵᱟᱭᱨᱮ ᱨᱮᱱ ᱟᱨᱡᱚ ᱦᱮᱡ ᱠᱟᱛᱮ ᱠᱚ ᱨᱟᱡᱽ ᱮᱫᱟ, ᱠᱟᱨᱚᱱ ᱩᱱᱠᱩ ᱴᱷᱮᱱ ᱜᱮ ᱠᱟᱹᱱᱩᱱ ᱠᱚ ᱦᱟᱛ ᱞᱟᱦᱟ ᱟᱠᱟᱫᱟ, ᱯᱟᱣᱟᱨ ᱠᱚ ᱦᱟᱛ ᱞᱟᱦᱟ ᱠᱮᱫᱟ᱾ ᱟᱨ ᱟᱵᱚ ᱫᱚ ᱟᱵᱚᱣᱟᱜ ᱡᱟᱭᱜᱟ ᱨᱮᱜᱮ ᱟᱵᱚ ᱚᱫᱷᱤᱠᱟᱨ ᱵᱟᱵᱚᱱ ᱧᱟᱢ ᱮᱫᱟ᱾ ᱱᱚᱣᱟ ᱟᱹᱰᱤ ᱢᱟᱨᱟᱝ ᱜᱟᱹᱨᱟᱹᱫ ᱠᱟᱱᱟ᱾ ᱟᱪᱪᱷᱟ, ᱟᱨ ᱢᱤᱫᱴᱮᱱ ᱧᱮᱞ ᱢᱮ, ᱱᱚᱰᱮ ᱟᱨ ᱢᱤᱫᱴᱮᱱ ᱱᱟᱣᱟ ᱠᱟᱛᱷᱟᱧ ᱨᱚᱲ ᱞᱟᱹᱜᱤᱫ, ᱡᱟᱦᱟᱸ ᱵᱨᱤᱴᱤᱥ, ᱪᱮᱫ ᱦᱟᱸᱜ, ᱵᱤᱨᱥᱟ ᱠᱚᱢᱟᱱᱰᱳ ᱯᱷᱳᱡᱽ ᱡᱟᱦᱟᱸ ᱢᱤᱫᱴᱮᱱ ᱥᱟᱱᱛᱤ ᱪᱩᱠᱛᱤ ᱥᱚᱨᱠᱟᱨ ᱥᱟᱶ ᱠᱚ ᱪᱟᱞᱟᱣ ᱞᱮᱱᱟ ᱫᱤᱞᱞᱤ ᱠᱷᱚᱱ, ᱛᱚ ᱩᱱᱠᱩ ᱦᱚᱸ ᱤᱧ ᱠᱚ ᱞᱟᱹᱭ ᱫᱤᱧ ᱛᱟᱦᱮᱱᱟ, ᱵᱟᱝ, ᱟᱹᱰᱤ ᱢᱚᱡᱽ ᱱᱚᱣᱟ ᱠᱚ ᱜᱚᱲᱚᱜᱼᱟ ᱟᱵᱚᱣᱟᱜ ᱰᱮᱵᱷᱞᱚᱯ ᱞᱟᱹᱜᱤᱫ᱾ ᱢᱮᱱᱠᱷᱟᱱ ᱤᱧ ᱱᱚᱰᱮ ᱦᱮᱡ ᱠᱟᱛᱮ ᱛᱮᱦᱮᱧ ᱧᱮᱞ ᱮᱫᱟ ᱡᱮ ᱚᱱᱟ ᱢᱤᱫᱴᱮᱱ ᱦᱚᱸ ᱰᱮᱵᱷᱞᱚᱯ ᱵᱟᱝ ᱦᱩᱭᱩᱜ ᱠᱟᱱᱟ, ᱠᱷᱟᱹᱞᱤ ᱧᱩᱛᱩᱢ ᱢᱚᱛᱚ ᱜᱮ, ᱥᱮ ᱠᱷᱟᱹᱞᱤ ᱧᱩᱛᱩᱢ ᱠᱚ ᱮᱢ ᱠᱟᱱᱟ, ᱤᱱᱟᱹ ᱨᱮᱜᱮ ᱠᱩᱥᱤ ᱦᱚᱪᱚ ᱠᱮᱫ ᱵᱚᱱᱟ ᱠᱚ, ᱢᱮᱱᱠᱷᱟᱱ ᱟᱫᱚ ᱠᱟᱹᱢᱤ ᱫᱚ ᱵᱟᱝ ᱧᱮᱞᱚᱜ ᱠᱟᱱᱟ᱾ ᱱᱚᱣᱟ ᱫᱚ ᱟᱹᱰᱤ ᱵᱟᱹᱲᱤᱡ, ᱢᱟᱱᱮ ᱟᱵᱚᱣᱟᱜ ᱡᱟᱦᱟᱸ ᱞᱚᱞᱚ ᱦᱟᱛᱟᱝ ᱛᱟᱦᱮᱸ ᱠᱟᱱᱟ, ᱚᱱᱟ ᱠᱚ ᱥᱟᱭᱞᱮᱱᱴ ᱠᱮᱫ ᱛᱟᱵᱚᱱᱟ, ᱢᱟᱱᱮ ᱠᱚ ᱱᱚᱨᱚᱢ ᱠᱮᱫ ᱛᱟᱵᱚᱱᱟ, ᱟᱨ ᱟᱠᱚ ᱫᱚ ᱩᱞᱴᱟᱹ ᱯᱟᱞᱴᱟ ᱠᱚ ᱠᱟᱹᱢᱤ ᱠᱚ ᱮᱦᱚᱵ ᱠᱮᱫᱟ᱾ ᱛᱚ ᱱᱚᱣᱟ ᱦᱚᱸ ᱟᱹᱰᱤ ᱢᱟᱨᱟᱝ ᱫᱩᱠ᱾ ᱤᱧ ᱵᱤᱨᱥᱟ ᱠᱚᱢᱟᱱᱰᱳ ᱠᱚ ᱥᱮᱫ ᱠᱚᱧ ᱱᱮᱦᱚᱨᱚᱜᱼᱟ ᱡᱮ ᱩᱱᱠᱩ ᱡᱟᱛᱮ ᱱᱚᱣᱟ ᱦᱚᱸ ᱛᱩᱞᱟᱹ ᱡᱚᱠᱷᱟᱭ ᱛᱟᱵᱚᱱ ᱯᱮ᱾ ᱥᱟᱨ ᱠᱟᱹᱴᱤᱡ ᱠᱟᱛᱷᱟ ᱜᱮᱯᱮ ᱫᱚᱦᱚ ᱠᱮᱫ ᱫᱚ, ᱠᱟᱹᱢᱤ ᱢᱟ ᱵᱟᱯᱮ ᱯᱩᱨᱟᱹᱣ ᱟᱞᱮ ᱠᱟᱱ, ᱛᱚ ᱥᱮ ᱟᱨᱚ ᱞᱮ ᱵᱮᱨᱮᱫᱼᱟ? ᱚᱱᱟ ᱵᱚᱱ ᱠᱩᱞᱤ ᱠᱚᱣᱟ᱾ ᱡᱩᱫᱤ ᱯᱮ ᱮᱢ ᱜᱚᱲᱚ ᱟᱞᱮᱭᱟ, ᱰᱮᱵᱷᱞᱚᱯᱚᱜ ᱟᱞᱮ, ᱵᱟᱯᱮ ᱰᱮᱵᱷᱞᱚᱯ ᱦᱚᱪᱚ ᱞᱮᱠᱷᱟᱱ ᱵᱷᱟᱭ, ᱟᱞᱮ ᱦᱚᱸ ᱟᱞᱮᱭᱟᱜ ᱦᱚᱨ ᱞᱮ ᱧᱮᱞᱟ, ᱟᱞᱮ ᱞᱮᱠᱟ ᱦᱚᱠ ᱟᱹᱭᱫᱟᱹᱨ ᱞᱮ ᱞᱟᱹᱲᱦᱟᱹᱭ ᱜᱮᱭᱟ᱾ ᱤᱱᱟᱹ ᱥᱮᱫᱟᱭ ᱠᱷᱚᱱ ᱞᱮ ᱞᱟᱹᱲᱦᱟᱹᱭ ᱠᱟᱱᱟ, ᱱᱤᱛᱚᱜ ᱦᱚᱸᱞᱮ ᱞᱟᱹᱲᱦᱟᱹᱭᱟ᱾ ᱢᱟ ᱮᱱᱠᱷᱟᱱ ᱫᱤᱥᱚᱢ ᱨᱮᱱ ᱜᱚᱜᱚ ᱛᱟᱠᱚ, ᱵᱟᱵᱟ ᱛᱟᱠᱚ, ᱵᱚᱭᱦᱟ ᱛᱟᱠᱚ, ᱢᱤᱥᱤ ᱛᱟᱠᱚ, ᱜᱚᱴᱟ ᱵᱷᱟᱨᱚᱛ ᱡᱟᱠᱟᱛ ᱨᱮᱱ ᱦᱚᱲ ᱴᱷᱮᱱ ᱤᱧ ᱱᱮᱦᱚᱨᱚᱜᱼᱟ, ᱟᱨᱴᱤᱥᱴ ᱠᱚ ᱛᱤᱱᱟᱹᱜ ᱢᱮᱱᱟᱜ ᱵᱚᱱᱟ, ᱩᱱᱠᱩ ᱦᱚᱸ ᱡᱟᱛᱨᱟ ᱞᱟᱭᱤᱱ, ᱚᱨᱠᱮᱥᱴᱨᱟ ᱞᱟᱭᱤᱱ ᱨᱮᱦᱚᱸ, ᱟᱨ ᱥᱟᱢᱟᱡᱤᱠ ᱜᱚᱴᱷᱚᱱ ᱡᱟᱦᱟᱸ ᱢᱮᱱᱟᱜ ᱵᱚᱱᱟ, ᱩᱱᱠᱩ ᱴᱷᱮᱱ ᱦᱚᱸᱧ ᱢᱮᱱᱟ, ᱡᱟᱦᱟᱸ ᱛᱤᱱᱟᱹᱜ ᱜᱮᱵᱚᱱ ᱫᱟᱲᱮᱭᱟᱜᱼᱟ, ᱱᱩᱠᱩ ᱵᱚᱱ ᱜᱚᱲᱚ ᱟᱠᱚ ᱢᱟ᱾ ᱟᱵᱚᱨᱮᱱ ᱵᱚᱭᱦᱟ ᱠᱟᱱ ᱜᱮᱭᱟ ᱠᱚ, ᱟᱵᱚᱨᱮᱱ ᱥᱚᱢᱟᱡᱽ ᱨᱮᱱ ᱦᱚᱲ ᱠᱟᱱ ᱜᱮᱭᱟ ᱠᱚ᱾ ᱫᱮᱱ ᱫᱮᱞᱟ ᱵᱚᱱ ᱜᱚᱲᱚ ᱜᱚᱯᱚᱲᱚ ᱠᱟᱛᱮ ᱨᱟᱹᱯᱩᱫ ᱟᱠᱟᱱ ᱚᱲᱟᱜ, ᱡᱮᱨᱮᱫ ᱟᱠᱟᱱ ᱚᱲᱟᱜ, ᱚᱱᱟ ᱵᱚᱱ ᱵᱮᱱᱟᱣ ᱨᱩᱣᱟᱹᱲ ᱛᱟᱠᱚᱣᱟ, ᱡᱮ ᱠᱚ ᱵᱮᱱᱟᱣ ᱫᱟᱲᱮᱭᱟᱜ ᱢᱟ᱾ ᱟᱵᱚ QR code ᱦᱟᱸᱜ ᱠᱚ ᱠᱩᱞᱟ, ᱚᱱᱟ ᱨᱮᱵᱚᱱ ᱵᱷᱮᱡᱟᱣᱟ᱾